ᱱᱚᱣᱟ ᱡᱚᱠᱷᱚᱡ ᱟᱨ ᱡᱚᱦᱟᱨ ᱜᱮ, ᱤᱫᱤ ᱞᱟᱜᱟᱜ ᱞᱮ ᱪᱮᱱᱮᱞ ᱨᱮ, ᱛᱚᱵᱮ ᱥᱟᱵᱥᱠᱨᱟᱭᱤᱵ ᱛᱟᱵᱚᱱ ᱯᱮ᱾ ᱛᱤᱦᱤᱧ ᱟᱨᱦᱚᱸ ᱟᱭᱢᱟ ᱫᱤᱱ ᱯᱚᱨ ᱥᱩᱴᱤᱝ ᱞᱮ ᱫᱷᱩᱨᱟᱹᱣ ᱮᱱᱟ, ᱠᱟᱨᱚᱱ ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ ᱢᱟᱥ ᱫᱚ ᱪᱟᱞᱟᱣ ᱮᱱᱟ ᱚᱱᱠᱟ ᱵᱟᱯᱞᱟ ᱡᱚᱢ ᱛᱮᱜᱮ᱾ ᱚᱱᱟ ᱟᱭᱢᱟ ᱠᱟᱨᱚᱱ ᱛᱮ ᱟᱨᱠᱤ, ᱟᱨᱦᱚᱸ ᱱᱤᱛᱚᱜ ᱦᱩᱲᱩ ᱨᱚᱦᱚᱭ ᱥᱤᱡᱤᱱ ᱪᱟᱞᱟᱜ ᱠᱟᱱᱟ ᱛᱚ, ᱚᱱᱟ ᱠᱟᱨᱚᱱ ᱛᱮ ᱥᱩᱴᱤᱝ ᱦᱚᱸ ᱢᱚᱡᱽ ᱛᱮ ᱵᱟᱝ ᱦᱩᱭᱩᱜ ᱠᱟᱱ ᱛᱟᱦᱮᱱᱟ᱾ ᱟᱫᱚ ᱚᱱᱠᱟ ᱚᱱᱠᱟ ᱛᱮᱜᱮ ᱱᱤᱛᱚᱜ ᱫᱚ ᱱᱟᱥᱮ ᱴᱟᱭᱤᱢ ᱩᱰᱩᱠ ᱵᱟᱲᱟ ᱠᱟᱛᱮ ᱛᱮᱦᱤᱧ ᱞᱮ ᱟᱵᱟᱨ ᱞᱮ ᱦᱮᱡ ᱞᱮᱱᱟ ᱥᱩᱴᱤᱝ ᱞᱟᱹᱜᱤᱫ᱾ ᱟᱨ ᱱᱩᱠᱩ ᱱᱩᱠᱤᱱ ᱢᱮᱱᱟᱜ ᱠᱤᱱᱟ ᱮᱠᱴᱚᱨ ᱛᱟᱹᱠᱤᱱ, ᱢᱟᱱᱚᱛᱟᱱ ᱮᱠᱴᱚᱨ ᱛᱟᱹᱠᱤᱱ᱾ ᱦᱮᱸ, DSLR ᱛᱮᱞᱮ ᱥᱩᱴᱤᱝ ᱠᱮᱫᱟ ᱛᱮᱦᱮᱧ ᱫᱚ ᱟᱞᱮ ᱫᱚ᱾ ᱛᱤᱱᱟᱹᱜ ᱢᱚᱡᱽ᱾ ᱥᱩᱴᱤᱝ ᱫᱚᱞᱮ ᱥᱩᱴᱤᱝ ᱠᱮᱫᱟ DSLR ᱛᱮ, ᱢᱮᱱᱠᱷᱟᱱ ᱠᱟᱹᱦᱱᱤ ᱫᱚ ᱟᱹᱰᱤ ᱯᱷᱟᱞᱛᱩ ᱜᱮᱭᱟ᱾ ᱵᱟᱝ ᱯᱷᱟᱞᱛᱩᱣᱟ᱾ ᱪᱮᱫ ᱠᱟᱹᱦᱱᱤ ᱠᱟᱱᱟ? ᱮᱠᱟᱞᱛᱮ ᱟᱨᱠᱤ ᱠᱟᱹᱦᱱᱤ ᱟᱸᱡᱚᱢ ᱞᱮᱠᱷᱟᱡ ᱯᱮ ᱟᱨᱠᱤ ᱪᱮᱫ ᱟᱨᱠᱤ ᱠᱟᱹᱦᱱᱤ ᱫᱚ ᱟᱞᱮ ᱴᱷᱮᱡ ᱜᱮ ᱯᱷᱟᱞᱛᱩ ᱜᱮᱭᱟ᱾ ᱦᱮᱸ, ᱟᱯᱮ ᱴᱷᱮᱡ ᱫᱚ ᱵᱟᱝ᱾ ᱟᱯᱮ ᱴᱷᱮᱡ ᱫᱚ ᱥᱮᱭ ᱠᱟᱹᱦᱱᱤ ᱠᱟᱱᱟ᱾ ᱦᱮᱸ᱾ ᱧᱮᱞ ᱞᱮᱠᱷᱟᱡ ᱯᱮ ᱪᱮᱫ ᱠᱟᱹᱦᱱᱤ ᱠᱟᱱᱟ ᱥᱮ? ᱢᱮᱱᱟᱯᱮ ᱡᱮ ᱫᱚᱥᱟᱨ ᱯᱟᱨᱴ ᱟᱹᱜᱩᱭ ᱯᱮ ᱟᱨᱦᱚᱸ᱾ ᱦᱮᱸ᱾ ᱦᱮᱸ᱾ ᱠᱚᱢᱮᱱᱴ ᱨᱮᱯᱮ ᱢᱮᱱᱟ᱾ ᱱᱤᱭᱟᱹ ᱫᱚ ᱦᱩᱭᱩᱜ ᱠᱟᱱᱟ ᱱᱚᱣᱟ ᱵᱷᱤᱰᱤᱭᱳ ᱫᱚᱯᱮ ᱧᱟᱢᱟ ᱦᱟᱸᱜ ᱯᱟᱥᱠᱟ ᱥᱮᱫ᱾ ᱟᱫᱚ ᱱᱤᱭᱟᱹ ᱫᱚ ᱯᱷᱟᱥᱴ ᱴᱟᱭᱤᱢ ᱟᱨᱠᱤ DSLR ᱛᱮ ᱵᱷᱤᱰᱤᱭᱳ ᱵᱮᱱᱟᱣ ᱨᱮᱭᱟᱜ ᱞᱮ ᱠᱩᱨᱩᱢᱩᱴᱩ ᱠᱮᱫᱟ᱾ ᱟᱫᱚ ᱥᱚᱨᱴ ᱯᱷᱤᱞᱢ ᱛᱮᱜᱮᱞᱮ ᱮᱦᱚᱵ ᱠᱮᱫᱟ ᱟᱨᱠᱤ ᱟᱞᱮ ᱥᱩᱴᱤᱝ ᱫᱚ᱾ ᱛᱚ ᱧᱮᱞ ᱠᱟᱜ ᱨᱮᱜᱮ ᱪᱮᱫ ᱞᱮᱠᱟ ᱦᱩᱭᱩᱜ ᱠᱟᱱᱟ ᱚᱱᱟ ᱥᱩᱴᱤᱝ ᱟᱨ ᱪᱮᱫ ᱞᱮᱠᱟ ᱟᱨᱠᱤ ᱦᱩᱭᱩᱜᱼᱟ ᱢᱩᱪᱟᱹᱫ ᱨᱮ ᱯᱷᱤᱱᱤᱥᱤᱝ ᱪᱮᱫ ᱞᱮᱠᱟ ᱦᱩᱭᱩᱜᱼᱟ ᱚᱱᱟ ᱵᱚᱱ ᱧᱮᱞ ᱫᱟᱲᱮᱭᱟᱜ ᱜᱮᱭᱟ᱾ ᱟᱨ ᱱᱤᱭᱟᱹ ᱥᱚᱨᱴ ᱯᱷᱤᱞᱢ ᱨᱮᱭᱟᱜ ᱧᱩᱛᱩᱢ ᱫᱚ ᱪᱮᱫ ᱠᱟᱱᱟ ᱱᱤᱛᱚᱜ ᱦᱚᱸ, ᱱᱤᱛᱚᱜ ᱫᱚ ᱵᱟᱞᱮ ᱫᱤᱥᱟᱹᱭᱮᱫᱟ ᱟᱨᱠᱤ, ᱢᱟᱲᱟᱝ ᱥᱮᱫ ᱯᱮ ᱵᱟᱰᱟᱭ ᱧᱟᱢ ᱜᱮᱭᱟ ᱦᱟᱸᱜ, ᱵᱷᱤᱰᱤᱭᱳ ᱨᱮᱜᱮ ᱛᱟᱦᱮᱱ ᱯᱮ᱾ ᱛᱚ ᱟᱵᱟᱨ ᱜᱟᱯᱟ ᱫᱚ, ᱜᱟᱯᱟ ᱞᱮ ᱥᱩᱴᱤᱝᱟ ᱱᱟᱥᱮᱭᱟᱜ, ᱢᱮᱭᱟᱝ ᱥᱮᱫ ᱟᱨᱠᱤ ᱛᱤᱱᱟᱹᱜ ᱫᱤᱱ ᱪᱟᱞᱟᱜ ᱠᱟᱱᱟ ᱥᱩᱴᱤᱝ, ᱥᱩᱴᱤᱝ ᱛᱮ ᱚᱱᱠᱟ ᱜᱮᱞᱮ ᱥᱩᱴᱤᱝ ᱤᱫᱤᱭᱟ᱾ ᱱᱟᱥᱮ ᱱᱟᱥᱮ ᱥᱚᱴ ᱠᱚ ᱦᱟᱛᱟᱣ ᱠᱟᱛᱮ᱾ ᱢᱮᱭᱟᱝ ᱫᱚ ᱪᱮᱫ, ᱜᱟᱯᱟ ᱜᱮ ᱪᱚ ᱵᱟᱯᱞᱟ ᱯᱟᱥᱮᱡ᱾ ᱛᱚ ᱜᱟᱯᱟ ᱵᱟᱯᱞᱟ ᱚᱲᱟᱜ ᱢᱮᱱᱟᱜᱼᱟ, ᱵᱟᱯᱞᱟ ᱚᱲᱟᱜ ᱪᱟᱞᱟᱜ ᱠᱟᱨᱚᱱ ᱛᱮ ᱥᱩᱴᱤᱝ ᱫᱚ ᱯᱟᱥᱮᱡ ᱜᱟᱯᱟ ᱫᱚ ᱵᱟᱝ ᱦᱩᱭᱩᱜᱼᱟ᱾ ᱟᱫᱚ ᱢᱮᱭᱟᱝ ᱠᱷᱚᱱ ᱟᱵᱟᱨ ᱥᱩᱴᱤᱝ ᱠᱚᱱᱴᱤᱱᱤᱭᱩ ᱪᱟᱞᱟᱜᱼᱟ᱾ ᱛᱟᱨᱯᱚᱨ ᱫᱷᱤᱨᱮ ᱫᱷᱤᱨᱮ ᱯᱩᱨᱟᱹ ᱜᱚᱴᱟᱞ ᱥᱚᱨᱴ ᱯᱷᱤᱞᱢ ᱜᱮ ᱟᱯᱮ ᱥᱟᱢᱟᱝ ᱨᱮ ᱟᱞᱮ YouTube channel, official YouTube channel ᱨᱮ ᱨᱤᱞᱤᱡᱽ ᱧᱟᱢᱟ ᱟᱨᱠᱤ᱾ ᱨᱤᱞᱤᱡᱽ ᱰᱮᱴ ᱫᱚ ᱤᱱ ᱯᱷᱤᱭᱩᱪᱟᱨ ᱯᱮ ᱵᱟᱰᱟᱭ ᱧᱟᱢ ᱜᱮᱭᱟ᱾ ᱟᱫᱚ ᱢᱟ ᱛᱚᱵᱮ, ᱱᱤᱛᱚᱜ ᱫᱚ ᱱᱚᱝᱠᱟ ᱜᱮ, ᱱᱤᱛᱚᱜ ᱫᱚᱞᱮ ᱪᱟᱞᱟᱜ ᱠᱟᱱᱟ ᱚᱲᱟᱜ ᱥᱮᱫ᱾ ᱨᱮᱸᱜᱮᱡ ᱠᱟᱱᱟ, ᱨᱮᱸᱜᱮᱡ ᱦᱚᱲ ᱪᱤᱠᱟᱹᱭᱟᱢ ᱮᱱᱛᱮ, ᱫᱟᱠᱟ ᱠᱚᱫᱚ ᱡᱚᱢ ᱞᱟᱜᱟᱜ ᱜᱮᱭᱟ᱾ ᱤᱧ ᱥᱮᱛᱟᱜ ᱠᱷᱚᱱ ᱫᱟᱠᱟ ᱵᱟᱹᱧ ᱡᱚᱢ ᱠᱟᱫᱟ᱾ ᱛᱤᱠᱤᱱ ᱵᱮᱲᱟᱧ ᱡᱚᱢ ᱞᱮᱫᱟ ᱢᱤᱫ ᱜᱷᱟᱹᱲᱤᱡ ᱱᱟᱥᱮᱭᱟᱜ᱾ ᱦᱮᱸ᱾ ᱢᱟ ᱛᱚᱵᱮ᱾ ᱢᱟ ᱛᱚᱵᱮ᱾ ᱟᱨ ᱡᱟᱦᱟᱱᱟᱜ? ᱦᱮᱸ, ᱫᱮᱠᱷᱟ ᱦᱩᱭᱩᱜᱼᱟ ᱥᱚᱨᱴ ᱯᱷᱤᱞᱢ ᱨᱮ᱾ ᱦᱳᱭ᱾ ᱛᱟᱺᱜᱤ ᱨᱮ ᱛᱟᱦᱮᱱ ᱯᱮ᱾ ᱦᱳᱭ᱾ ᱦᱳᱭ, ᱤᱧ ᱠᱟᱱ ᱜᱤᱭᱟᱹᱧ ᱵᱟᱵᱞᱟᱞ, ᱡᱚᱦᱟᱨ ᱜᱮ᱾ ᱟᱨ ᱤᱧ ᱠᱟᱱ ᱜᱤᱭᱟᱹᱧ ᱥᱠᱨᱤᱯᱴ ᱨᱟᱭᱴᱟᱨ᱾ ᱱᱩᱭ ᱫᱚ ᱠᱟᱱᱟ ᱞᱟᱪᱷᱟ ᱥᱟᱠᱟᱢ ᱨᱮ ᱥᱠᱨᱤᱯᱴ ᱨᱟᱭᱴᱟᱨ᱾ ᱥᱠᱨᱤᱯᱴ ᱫᱚ ᱤᱧ ᱜᱤᱧ ᱚᱞ ᱞᱮᱫᱟ, ᱠᱤᱱᱛᱩ ᱠᱟᱹᱦᱱᱤ ᱫᱚ ᱩᱱᱤ ᱠᱟᱱᱟᱭ ᱥᱠᱨᱤᱯᱴ ᱨᱟᱭᱴᱟᱨ᱾ ᱨᱟᱭᱴᱟᱨ ᱫᱚ ᱩᱱᱤ ᱠᱟᱱ ᱜᱮᱭᱟ᱾ ᱥᱠᱨᱤᱯᱴ ᱫᱚ ᱩᱱᱤ ᱠᱟᱱᱟᱭ, ᱨᱟᱭᱴᱟᱨ ᱫᱚ ᱤᱧ᱾ ᱦᱮᱸ, ᱱᱩᱭ ᱫᱚ ᱚᱞ ᱫᱟᱲᱮᱭᱟᱜᱼᱟ ᱟᱹᱰᱤ ᱢᱚᱡᱽ᱾ DIB, ᱡᱟᱦᱟᱱᱟᱜ ᱡᱩᱫᱤ ᱟᱨ ᱵᱟᱹᱧ ᱢᱮᱱᱟ ᱪᱮᱫ᱾ ᱢᱟ ᱛᱚᱵᱮ ᱥᱟᱱᱟᱢ ᱠᱚ ᱡᱚᱦᱟᱨ᱾ ᱟᱫᱚ ᱚᱱᱟ ᱵᱷᱤᱰᱤᱭᱳ ᱫᱚᱧ ᱟᱯᱞᱳᱰ ᱞᱮᱫ ᱜᱮᱭᱟ᱾ ᱛᱟᱦᱚᱞᱮ ᱛᱮᱦᱮᱧ ᱫᱚ ᱢᱩᱪᱟᱹᱫ ᱫᱤᱱ ᱠᱟᱱᱟ ᱥᱩᱴᱤᱝ ᱨᱮᱭᱟᱜ᱾ ᱟᱵᱟᱨ ᱞᱮ ᱦᱮᱡ ᱠᱟᱱᱟ ᱵᱤᱨ ᱵᱷᱤᱛᱨᱤ ᱨᱮ᱾ ᱛᱮᱦᱮᱧ ᱫᱚ ᱦᱩᱭᱱᱟ, ᱛᱮᱦᱮᱧ ᱞᱟᱜᱟᱭ ᱛᱮ ᱯᱩᱱᱭᱟ ᱫᱤᱱ ᱦᱩᱭᱩᱜ ᱠᱟᱱᱟ ᱥᱩᱴᱤᱝ ᱞᱟᱹᱜᱤᱫ᱾ ᱛᱚ ᱱᱟᱥᱮᱭᱟᱜ ᱥᱩᱴ ᱵᱟᱹᱠᱤ ᱢᱮᱱᱟᱜᱼᱟ, ᱚᱱᱟ ᱦᱟᱛᱟᱣ ᱞᱟᱹᱜᱤᱫ ᱜᱮᱞᱮ ᱢᱚᱦᱰᱟᱣ ᱠᱟᱱᱟ ᱦᱟᱱᱛᱮ ᱞᱟᱦᱟ ᱥᱮᱫ᱾ ᱦᱟᱱᱟ ᱦᱟᱱᱛᱮ ᱠᱷᱚᱡ ᱞᱮᱸᱜᱟ ᱰᱟᱦᱟᱨ ᱪᱟᱞᱟᱣ ᱠᱟᱱᱟ ᱚᱸᱰᱮ, ᱚᱱᱠᱟ ᱛᱮᱜᱮ᱾ ᱟᱹᱰᱤ ᱞᱟᱹᱴᱩ᱾ ᱛᱟᱦᱚᱞᱮ ᱪᱮᱫ ᱥᱩᱴ ᱞᱟᱹᱜᱤᱫ ᱵᱚᱱ ᱦᱮᱡ ᱠᱟᱱᱟ? Short film. ᱦᱮᱸ᱾ ᱟᱹᱰᱤ ᱵᱚᱛᱚᱨ ᱜᱮ ᱢᱤᱫᱴᱮᱱ ᱥᱚᱨᱴ ᱯᱷᱤᱞᱢ᱾ ᱥᱚᱥᱨᱚᱡ᱾ ᱥᱚᱥᱨᱚᱡ ᱢᱟ ᱦᱩᱭ ᱠᱟᱱ ᱜᱮᱭᱟ, ᱚᱱᱟ ᱢᱟ ᱵᱞᱚᱠᱵᱟᱥᱴᱟᱨ ᱪᱟᱞᱟᱣ ᱟᱠᱟᱱ᱾ ᱟᱪᱪᱷᱟ, ᱥᱟᱠᱟᱢ᱾ ᱚᱱᱟ ᱢᱟ ᱥᱩᱯᱟᱨ ᱦᱤᱴ ᱪᱟᱞᱟᱣ ᱠᱟᱱ ᱜᱮᱭᱟ᱾ ᱥᱩᱨᱟᱞᱟ᱾ ᱚᱱᱟ ᱢᱟ ᱵᱚᱠᱥ ᱚᱯᱷᱤᱥ ᱦᱤᱴ᱾ ᱨᱟᱹᱯᱩᱫ ᱪᱟᱜᱟᱲ ᱤᱫᱤ ᱠᱟᱱᱟ᱾ ᱛᱟᱦᱚᱞᱮ ᱚᱱᱠᱟᱛᱮ ᱞᱮᱸᱜᱟ ᱟᱲᱮ ᱪᱟᱞᱟᱜ ᱠᱟᱱᱟ ᱰᱟᱦᱟᱨ, ᱱᱚᱝᱠᱟᱛᱮ ᱪᱟᱞᱟᱣ ᱮᱱᱟ ᱢᱤᱫᱴᱮᱡ, ᱱᱚᱝᱠᱟᱛᱮ ᱢᱤᱫᱴᱮᱡ, ᱱᱚᱝᱠᱟ ᱫᱚ ᱪᱮᱫ ᱠᱚᱪᱚ ᱠᱷᱟᱹᱭᱩᱜ᱾ ᱛᱟᱦᱚᱞᱮ ᱚᱸᱰᱮ ᱞᱟᱦᱟ ᱥᱮᱫ ᱱᱟᱥᱮᱭᱟᱜ ᱥᱩᱴ ᱦᱟᱛᱟᱣ ᱠᱟᱛᱮ ᱜᱮ ᱛᱮᱦᱮᱧᱟᱜ ᱢᱩᱵᱷᱤ ᱫᱚ ᱪᱟᱵᱟᱜ, ᱥᱩᱴ ᱦᱟᱛᱟᱣ ᱫᱚ ᱪᱟᱵᱟᱜᱼᱟ᱾ ᱟᱨ ᱟᱹᱰᱤ ᱩᱥᱟᱹᱨᱟ ᱜᱮ ᱯᱳᱥᱴ ᱯᱨᱚᱰᱟᱠᱥᱚᱱ ᱨᱮᱭᱟᱜ ᱠᱟᱹᱢᱤ ᱦᱚᱸ ᱮᱦᱚᱵᱚᱜᱼᱟ ᱟᱨ ᱨᱤᱞᱤᱡᱚᱜᱼᱟ ᱟᱨᱠᱤ, ᱥᱮ ᱪᱮᱫ ᱤᱭᱟᱹ? ᱡᱟᱦᱟᱱᱟᱜ ᱮᱢ ᱢᱮᱱᱟ ᱨᱟᱹᱥᱠᱟᱹ ᱛᱮ? ᱱᱚᱣᱟ ᱨᱟᱹᱥᱠᱟᱹ ᱛᱤᱧ ᱢᱮᱱᱟᱧ, ᱢᱮᱱᱫᱟ, ᱧᱮᱞᱟᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱞᱚᱯᱮ ᱥᱟᱵᱥᱠᱨᱟᱭᱤᱵᱟ᱾ ᱦᱮᱸ, ᱠᱟᱨᱚᱱ ᱥᱟᱵᱥᱠᱨᱟᱭᱤᱵ ᱵᱟᱯᱮ ᱥᱟᱵᱥᱠᱨᱟᱭᱤᱵ ᱟᱠᱟᱫ ᱜᱮ᱾ ᱚᱱᱮ ᱚᱱᱠᱟᱛᱮ ᱯᱷᱳᱴᱳᱭᱮᱫ ᱞᱤᱧᱟᱹ᱾ ᱭᱟ, ᱯᱷᱳᱴᱳ ᱦᱩᱭᱱᱟ, ᱚᱱᱟ ᱯᱷᱳᱴᱳ ᱥᱠᱨᱤᱱ ᱨᱮᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱢᱚᱡᱽ ᱦᱩᱭ ᱠᱟᱱᱟ᱾ ᱢᱟ ᱛᱚᱵᱮ ᱞᱳᱠᱮᱥᱚᱱ ᱨᱮᱞᱮ ᱦᱮᱡ ᱮᱱᱟ, ᱚᱸᱰᱮ ᱫᱚ ᱞᱟᱦᱟ ᱧᱚᱜ, ᱚᱱᱮ ᱚᱸᱰᱮ ᱜᱮ, ᱚᱱᱮ ᱡᱚᱡᱚ ᱵᱟᱲᱮ ᱰᱟᱦᱟᱨ ᱪᱟᱞᱟᱣ ᱠᱟᱱᱟ, ᱚᱸᱰᱮ ᱠᱷᱚᱡ ᱜᱮ᱾ ᱦᱮᱞᱳ ᱜᱟᱭᱤᱥ, ᱤᱧ ᱜᱮ ᱦᱟᱹᱱᱤ ᱜᱚᱡᱮ ᱯᱟᱹᱣᱨᱟᱹ ᱟᱞᱮ, ᱟᱨ ᱱᱩᱭ ᱤᱧ ᱛᱩᱞᱩᱡ ᱢᱮᱱᱟᱭᱟ ᱞᱟᱪᱮ ᱥᱟᱠᱟᱢ ᱨᱮᱱ ᱟᱹᱰᱤ ᱞᱟᱹᱴᱩ ᱥᱠᱨᱤᱯᱴ ᱨᱟᱭᱴᱟᱨ, ᱟᱨ ᱚᱠᱚᱭ ᱭᱟ? ᱟᱨ ᱰᱟᱠᱛᱟᱨ ᱢᱮᱱᱟᱭᱟ᱾ ᱦᱮᱸ, ᱟᱨ ᱛᱩᱞᱩᱡ, ᱮᱭ ᱛᱚ, ᱱᱩᱭ ᱪᱤᱞᱤ ᱪᱚᱝ ᱰᱚᱠᱴᱚᱨ ᱥᱮ ᱰᱤᱨᱮᱠᱴᱚᱨ ᱥᱟᱵ ᱢᱮᱱᱟᱭᱟ᱾ ᱰᱚᱠᱴᱚᱨ ᱮ ᱡᱮ᱾ ᱦᱮᱸ᱾ ᱚᱱᱠᱟ ᱫᱚ ᱵᱟᱝ ᱜᱮᱭᱟ᱾ ᱟᱞᱮ ᱛᱩᱞᱩᱡ ᱱᱚᱜᱼᱚᱭ ᱠᱷᱩᱥᱤ ᱠᱚ ᱢᱟᱢᱟ᱾ ᱟᱹᱰᱤ ᱞᱟᱹᱴᱩ ᱱᱤᱭᱟᱹ ᱥᱟᱱᱛᱟᱞᱤ ᱤᱱᱰᱟᱥᱴᱨᱤ ᱨᱮᱱ᱾ ᱦᱳᱭ, ᱦᱳᱭ᱾ ᱱᱩᱭ ᱫᱚ ᱠᱟᱱᱟᱭ ᱟᱹᱰᱤ ᱞᱟᱹᱴᱩ᱾ ᱪᱤᱞᱤ ᱠᱚ ᱭᱟ ᱢᱟᱥᱮ? ᱞᱟᱹᱭ ᱟᱠᱚ ᱢᱮ᱾ ᱢᱟᱱᱮ ᱤᱧ ᱫᱚᱧ ᱦᱩᱭᱩᱜ ᱠᱟᱱᱟ ᱟᱹᱰᱤ ᱪᱷᱳᱴᱳ ᱠᱷᱟᱴᱳ ᱢᱤᱫᱴᱮᱡ ᱰᱤᱨᱮᱠᱴᱚᱨ, ᱯᱨᱚᱰᱤᱭᱩᱥᱟᱨ᱾ ᱪᱷᱳᱴᱳ ᱠᱷᱟᱴᱳ ᱦᱚᱲ ᱫᱚ ᱵᱟᱝ ᱠᱟᱱᱟᱭ, ᱟᱹᱰᱤ ᱞᱟᱹᱴᱩ, ᱢᱟᱱᱮ ᱟᱹᱰᱤ ᱞᱟᱹᱴᱩ ᱦᱚᱲ ᱠᱟᱱᱟᱭ᱾ ᱚᱱᱟ ᱫᱚ ᱦᱚᱲ ᱠᱚ ᱢᱮᱱᱟ ᱟᱹᱰᱤ ᱞᱟᱹᱴᱩ ᱜᱮ, ᱮᱱᱛᱮ ᱤᱧ ᱠᱷᱟᱴᱚ ᱜᱮ, ᱢᱟᱱᱮ ᱚᱱᱟ ᱠᱷᱟᱴᱚ᱾ ᱦᱮᱸ, ᱢᱟᱥᱮ᱾ ᱦᱮᱸ, ᱦᱮᱸ᱾ ᱦᱮᱸ᱾ ᱚᱱᱟ ᱫᱚ ᱟᱞᱮ ᱞᱮ ᱵᱟᱲᱟᱭᱟ, ᱦᱚᱲ ᱫᱚ ᱵᱟᱠᱚ ᱵᱟᱲᱟᱭᱟ᱾ ᱟᱫᱚ ᱛᱮᱦᱮᱧᱟᱜ ᱠᱟᱛᱷᱟ ᱫᱚ ᱦᱩᱭᱱᱟ ᱡᱮ ᱟᱞᱮ ᱞᱮ ᱦᱮᱡ ᱞᱮᱱᱟ ᱥᱩᱴᱤᱝ ᱢᱩᱪᱟᱹᱫ ᱥᱤᱱ ᱦᱟᱛᱟᱣ ᱞᱟᱹᱜᱤᱫ᱾ ᱟᱫᱚ ᱥᱤᱱ ᱠᱚᱞᱮ ᱦᱟᱛᱟᱣ ᱪᱟᱵᱟ ᱠᱮᱫᱟ᱾ ᱚᱱᱟ ᱥᱚᱨᱴ ᱯᱷᱤᱞᱢ ᱟᱹᱰᱤ ᱩᱥᱟᱹᱨᱟ ᱜᱮ ᱤᱭᱩᱴᱩᱵᱽ ᱪᱮᱱᱮᱞ ᱨᱮ ᱨᱤᱞᱤᱡᱚᱜᱼᱟ᱾ ᱤᱭᱩᱴᱩᱵᱽ ᱠᱚᱨᱮ, ᱯᱷᱮᱥᱵᱩᱠ ᱠᱚᱨᱮ᱾ ᱥᱟᱵᱟᱨ ᱠᱟᱯ᱾ ᱤᱭᱟ, ᱵᱷᱟᱜᱟᱣ ᱱᱟᱢ᱾ ᱦᱳᱭ, ᱤᱭᱩᱴᱩᱵᱽ ᱠᱚᱨᱮ, ᱯᱷᱮᱥᱵᱩᱠ ᱠᱚᱨᱮ, ᱤᱱᱥᱴᱟᱜᱨᱟᱢ ᱠᱚᱨᱮ᱾ ᱦᱳᱭ᱾ ᱴᱤᱠᱴᱚᱠ ᱠᱚᱫᱚ ᱵᱟᱹᱱᱩᱜᱼᱟ᱾ ᱦᱳᱭ᱾ ᱴᱤᱠᱴᱚᱠ ᱠᱚᱨᱮ ᱦᱚᱸ᱾ ᱴᱤᱠᱴᱚᱠ ᱜᱷᱟᱹᱴᱤ ᱠᱚᱨᱮ᱾ ᱦᱳᱭ᱾ ᱯᱟᱥᱱᱟ ᱪᱟᱞᱟᱜᱼᱟ᱾ ᱟᱫᱚ ᱱᱤᱛᱚᱜ ᱫᱚ ᱱᱚᱣᱟ ᱥᱤᱱ ᱦᱟᱛᱟᱣ ᱠᱟᱛᱮ ᱞᱮ ᱢᱚᱦᱰᱟᱣ ᱠᱟᱱᱟ ᱚᱲᱟᱜ ᱥᱮᱡ᱾ ᱦᱟᱱᱛᱮ ᱦᱩᱭᱩᱜ ᱠᱟᱱᱟ ᱡᱚᱞᱟ, ᱟᱥᱩᱨᱟ ᱵᱤᱞ ᱠᱚ ᱢᱮᱛᱟᱜᱼᱟ ᱵᱟᱝᱞᱟ ᱛᱮᱫᱚ᱾ ᱦᱮᱸ᱾ ᱟᱨ ᱤᱝᱞᱤᱥ ᱛᱮᱫᱚ ᱛᱚ? ᱤᱝᱞᱤᱥ ᱛᱮ ᱫᱟ ᱟᱥᱩᱨᱟ ᱵᱤᱞ᱾ ᱯᱤᱨ ᱫᱚ᱾ ᱫᱟ ᱟᱥᱩᱨᱟ᱾ ᱦᱚᱲ ᱛᱮ ᱢᱮᱛᱟᱜᱼᱟ ᱯᱤᱨ ᱫᱚ ᱡᱚᱞᱟ᱾ ᱟᱨ ᱱᱚᱰᱮ ᱜᱮ ᱯᱤᱨ ᱢᱮᱞᱟ ᱫᱚ ᱦᱩᱭ ᱵᱟᱲᱟᱜᱼᱟ᱾ ᱦᱳᱭ, ᱢᱮᱞᱟ ᱨᱮᱭᱟᱜ ᱵᱷᱞᱚᱜ ᱯᱮ ᱧᱮᱞ ᱵᱟᱲᱟ ᱟᱠᱟᱫ ᱜᱮᱭᱟ, ᱢᱮᱱᱟᱜ ᱜᱮᱭᱟ ᱪᱮᱱᱮᱞ ᱨᱮᱜᱮ᱾ ᱟᱨ ᱦᱟᱸᱰᱮ ᱞᱮ ᱵᱚᱞᱚᱭᱮᱱᱟ ᱜᱟᱡᱟᱲ ᱵᱷᱤᱛᱨᱤ ᱨᱮ᱾ ᱜᱟᱡᱟᱲ ᱫᱚ ᱵᱟᱝ ᱠᱟᱱᱟ, ᱥᱟᱨᱡᱚᱢ ᱵᱤᱨ ᱠᱟᱱᱟ᱾ ᱦᱳᱭ᱾ ᱚᱱᱮ ᱚᱱᱠᱟᱛᱮ ᱥᱟᱨᱡᱚᱢ ᱵᱤᱨ᱾ ᱜᱟᱡᱟᱲ ᱞᱮᱠᱟ᱾ ᱚᱪᱚᱜᱚᱢ ᱭᱟ᱾ ᱜᱟᱡᱟᱲ ᱞᱮᱠᱟ᱾ ᱜᱟᱡᱟᱲ ᱨᱮᱱᱟᱜ ᱛᱚ ᱚᱪᱚᱜ᱾ ᱤᱧ ᱜᱤᱧ ᱥᱟᱨᱮᱡ ᱟᱠᱟᱱ ᱪᱮᱴ ᱪᱮᱴᱮ ᱪᱮᱴᱨᱟ ᱵᱚᱦᱚᱜ᱾ ᱤᱧ ᱜᱤᱧ ᱥᱟᱨᱮᱡ ᱟᱠᱟᱱ ᱢᱟᱛᱟᱞ ᱪᱟᱹᱴᱩᱣᱟᱹ᱾ ᱤᱧ ᱫᱚ ᱢᱟᱨᱟᱝ ᱜᱚ, ᱟᱹᱰᱤ ᱦᱩᱡᱨᱟᱹᱛ ᱢᱮ᱾ ᱢᱟᱨᱟᱝ ᱵᱟᱣᱟᱜ ᱴᱩᱭᱞᱟᱹ ᱨᱮᱢᱟ ᱵᱷᱩᱛ ᱡᱷᱤᱞᱟᱹᱜ ᱠᱟᱱ᱾ ᱟᱨᱮ ᱪᱤᱭᱟ᱾ ᱟᱢ ᱫᱚ ᱵᱷᱟᱭᱨᱟᱞ ᱫᱚ ᱵᱷᱟᱭᱨᱟᱞ᱾ ᱚᱱᱠᱟ ᱫᱚ ᱤᱧ ᱫᱚ ᱵᱟᱹᱧ ᱜᱟᱛᱮᱜᱼᱟ᱾ ᱠᱟᱱᱟ᱾ ᱵᱮᱨ ᱤᱧ ᱦᱚᱸᱧ ᱤᱱᱡᱩᱨᱤᱭᱟᱥ ᱧᱚᱜᱚᱜᱼᱟ᱾ ᱟᱫᱚ ᱢᱟ ᱛᱚᱵᱮ, ᱱᱤᱛᱚᱜ ᱟᱹᱰᱤ ᱜᱷᱟᱹᱲᱤᱡ ᱦᱩᱭᱱᱟ, ᱱᱤᱭᱟᱹ ᱵᱷᱤᱰᱤᱭᱳ ᱟᱹᱰᱤ ᱠᱟᱡᱟᱠ ᱡᱤᱞᱤᱧᱚᱜ ᱠᱟᱱᱟ᱾ ᱢᱮᱢᱳᱨᱤ ᱨᱮ ᱡᱟᱭᱜᱟ ᱦᱚᱸ ᱵᱟᱹᱱᱩᱜᱼᱟ᱾ ᱚ, ᱟᱨ ᱢᱤᱫᱴᱮᱡ ᱡᱤᱵᱚᱱ ᱨᱮ ᱯᱷᱟᱥᱴ ᱴᱟᱭᱤᱢ ᱢᱤᱫᱴᱮᱡ ᱨᱤᱞ ᱨᱮ ᱵᱮᱱᱟᱣ ᱠᱟᱫᱟ᱾ ᱦᱮᱸ, ᱚᱱᱠᱟ, ᱦᱳᱭ᱾ ᱥᱤᱞᱠᱤ, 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 ᱥᱤᱞᱠᱤ ᱴᱨᱮᱱᱰᱤᱝ, ᱱᱤᱛᱚᱜ ᱴᱨᱮᱱᱰᱤᱝ ᱵᱟᱹᱱᱩᱜᱼᱟ, ᱱᱟᱣᱟ ᱛᱮ ᱴᱨᱮᱱᱰᱤᱝ ᱞᱮ ᱵᱮᱱᱟᱣ ᱦᱚᱪᱚᱭᱮᱫᱟ᱾ ᱦᱳᱭ᱾ ᱥᱮᱨᱚᱠᱚᱢ ᱟᱹᱰᱤ ᱡᱷᱟᱠᱟᱥ ᱦᱩᱭ ᱠᱟᱱᱟ ᱚᱱᱟ ᱮᱱᱮᱡ᱾ ᱚᱱᱟ ᱧᱮᱞ ᱨᱮᱭᱟᱜ ᱞᱤᱝᱠ ᱛᱟᱦᱮᱱᱟ ᱰᱤᱥᱠᱨᱤᱯᱥᱚᱱ᱾ ᱵᱟᱝ, ᱵᱟᱝ ᱛᱟᱦᱮᱱᱟ᱾ ᱥᱮ ᱛᱟᱦᱮᱱᱟ? ᱛᱟᱦᱮᱱ ᱜᱮᱭᱟ᱾ ᱟᱪᱪᱷᱟ, ᱢᱟ ᱛᱟᱦᱮᱱ ᱜᱮᱭᱟ, ᱰᱤᱥᱠᱨᱤᱯᱥᱚᱱ ᱨᱮ ᱢᱮᱱᱟᱜᱼᱟ᱾ ᱡᱩᱫᱤ ᱛᱟᱦᱮᱱ ᱠᱷᱟᱡ, ᱦᱮᱸ᱾ ᱠᱷᱟᱡ ᱢᱟ ᱵᱷᱟᱜᱮ, ᱟᱨ ᱵᱟᱝ ᱛᱟᱦᱮᱸ ᱞᱮᱱ ᱠᱷᱟᱡ ᱠᱚᱢᱮᱱᱴ ᱨᱮ ᱞᱟᱹᱭ ᱯᱮ᱾ ᱦᱳᱭ᱾ ᱦᱮᱸ᱾ ᱟᱫᱚ ᱢᱟ ᱛᱚᱵᱮ᱾ ᱢᱟ ᱛᱚᱵᱮ᱾ ᱦᱮᱸ, ᱟᱨ ᱡᱟᱦᱟᱱᱟᱜ? ᱵᱟᱝ᱾ ᱦᱮᱸ, ᱜᱟᱯᱟ ᱥᱮᱫ ᱟᱨᱦᱚᱸ᱾ ᱦᱳᱭ, ᱟᱨᱦᱚᱸ ᱱᱟᱣᱟ ᱥᱚᱨᱴ ᱯᱷᱤᱞᱢ ᱵᱮᱱᱟᱣ ᱥᱚᱢᱚᱭ ᱟᱨᱚ ᱵᱷᱞᱚᱜ ᱦᱩᱭᱩᱜᱼᱟ᱾ ᱦᱩᱭᱩᱜᱼᱟ᱾ ᱩᱱ ᱥᱚᱢᱚᱭ ᱦᱟᱸᱜ ᱧᱟᱯᱟᱢ ᱦᱩᱭᱩᱜᱼᱟ᱾ ᱢᱟ ᱛᱚᱵᱮ, ᱢᱟ ᱛᱚᱵᱮ᱾ ᱥᱮᱛᱟᱜ ᱡᱚᱦᱟᱨ᱾ ᱵᱟᱝ, ᱱᱤᱛᱚᱜ ᱫᱚ ᱟᱹᱭᱩᱵᱚᱜ ᱠᱟᱱᱟ᱾ ᱟᱭᱳ ᱡᱚᱦᱟᱨ᱾ ᱦᱳᱭ᱾ ᱟᱭᱳ ᱡᱚᱦᱟᱨ᱾ ᱦᱳᱭ᱾ ᱢᱟᱥᱮ᱾ ᱥᱤᱞᱠᱤ ᱥᱤᱞᱠᱤ ᱥᱟᱹᱲᱤ ᱛᱳᱨ ᱟᱸᱠᱷ ᱱᱤᱞᱟ ᱱᱤᱞᱟ, ᱢᱳᱨ ᱫᱟᱫᱟ ᱠᱮ ᱜᱟᱦᱱᱟ ᱨᱮ ᱠᱟᱞᱟᱨ ᱯᱤᱞᱟ ᱯᱤᱞᱟ, ᱛᱳᱨ ᱠᱷᱩᱞᱟ ᱜᱟᱞ ᱜᱩᱲᱟ ᱵᱟᱞ ᱞᱟᱜᱮ ᱞᱟᱨᱮ ᱥᱤᱞᱟ᱾ ᱱᱟᱜᱤᱱ ᱱᱟᱜᱤᱱ ᱦᱳᱴ ᱯᱤᱞᱟ᱾ ᱱᱟᱜᱤᱱ ᱱᱟᱜᱤᱱ ᱴᱷᱳᱴ ᱜᱩᱞᱟ ᱞᱟᱜᱮ ᱢᱳᱨ ᱯᱤᱞᱟ᱾ ᱱᱟᱜᱤᱱ ᱱᱟᱜᱤᱱ ᱴᱷᱳᱴ ᱜᱩᱞᱟ ᱞᱟᱜᱮ ᱢᱳᱨ ᱰᱷᱤᱞᱟ᱾ ᱦᱮᱭ, ᱥᱤᱞᱠᱤ ᱥᱤᱞᱠᱤ᱾ ᱦᱚᱲ ᱢᱮᱱᱟᱜ ᱠᱚᱣᱟ᱾ ᱢᱟ ᱛᱚᱵᱮ᱾